ᱱᱮᱥ ᱯᱟᱨᱚᱢᱮᱱ ᱫᱷᱚᱨᱚᱱ ᱨᱮᱱᱟᱜ ᱛᱤᱠᱤᱱ ᱨᱮ ᱢᱤᱫ ᱫᱤᱱ ᱠᱟᱹᱢᱤ ᱥᱟᱢᱴᱟᱣ ᱠᱟᱛᱮ ᱡᱚᱠᱷᱚᱱ ᱮᱭᱟᱨ ᱠᱩᱞᱟᱨ ᱨᱮᱱᱟᱜ ᱨᱮᱜᱩᱞᱮᱴᱚᱨ ᱤᱧ ᱯᱮᱴᱮᱨᱮᱫ ᱛᱟᱦᱮᱱᱟ, ᱴᱷᱤᱠ ᱩᱱ ᱚᱠᱛᱚ ᱜᱮ ᱠᱚᱞᱤᱝ ᱵᱮᱞ ᱨᱮᱱᱟᱜ ᱥᱟᱰᱮᱧ ᱟᱸᱡᱚᱢ ᱠᱮᱜᱼᱟ᱾ ᱨᱩᱢ ᱠᱷᱚᱱ ᱩᱰᱩᱠ ᱠᱟᱛᱮᱧ ᱧᱮᱞᱮᱭᱟ, ᱢᱤᱫ ᱥᱩᱴ ᱵᱩᱴ ᱦᱚᱨᱚᱜ ᱟᱱ ᱟᱨᱫᱟ ᱡᱩᱣᱟᱹᱱ ᱠᱚᱲᱟ ᱛᱤᱸᱜᱩ ᱟᱠᱟᱱᱟᱭ᱾ ᱤᱧ ᱧᱮᱞ ᱧᱟᱢ ᱛᱚᱨᱟ ᱧᱩ ᱫᱟᱜ ᱮ ᱠᱷᱚᱭ ᱠᱤᱫᱤᱧᱟ᱾ ᱤᱧ ᱦᱚᱸ ᱮᱴᱟᱜ ᱡᱟᱦᱟᱱᱟᱜ ᱵᱟᱝ ᱩᱭᱦᱟᱹᱨ ᱠᱟᱛᱮ ᱯᱷᱨᱤᱡᱽ ᱠᱷᱚᱱ ᱨᱮᱭᱟᱲ ᱫᱟᱜ ᱤᱧ ᱮᱢᱟᱫᱮᱭᱟ᱾ ᱣᱟᱴᱟᱨ ᱵᱳᱛᱚᱞ ᱛᱤᱨᱮ ᱥᱟᱵ ᱛᱚᱨᱟ ᱯᱟᱹᱭᱞᱟᱹᱭ ᱠᱩᱞᱤ ᱠᱤᱫᱤᱧᱟᱭ, "ᱱᱚᱣᱟ ᱫᱚ ᱪᱮᱫ ᱫᱟᱜ ᱠᱟᱱᱟ? ᱱᱚᱨᱢᱟᱞ ᱧᱩ ᱫᱟᱜ ᱥᱮ ᱯᱤᱭᱩᱨᱤᱯᱷᱟᱭᱟᱨ ᱨᱮᱱᱟᱜ ᱠᱟᱱᱟ?" ᱩᱱ 100% ᱠᱞᱤᱭᱟᱨ ᱱᱟ ᱡᱮ ᱱᱩᱭ ᱫᱚ ᱠᱳᱱᱳ ᱢᱤᱫᱴᱟᱝ ᱠᱳᱢᱯᱟᱱᱤ ᱨᱮᱱ ᱥᱮᱞᱥᱢᱮᱱ ᱠᱟᱱᱟᱭ᱾ ᱤᱱᱟᱹ ᱛᱟᱭᱚᱢ ᱫᱟᱜ ᱧᱩ ᱧᱩ ᱛᱮᱜᱮ ᱟᱭᱟᱜ ᱩᱯᱨᱩᱢᱮ ᱮᱢ ᱠᱮᱫ ᱛᱟᱭᱟ᱾ ᱟᱡ ᱫᱚ ᱥᱟᱹᱨᱤᱜᱮ ᱢᱤᱫᱴᱟᱝ ᱧᱩᱛᱩᱢᱟᱱ ᱣᱟᱴᱟᱨ ᱯᱤᱭᱩᱨᱤᱯᱷᱟᱭᱟᱨ ᱠᱳᱢᱯᱟᱱᱤ ᱨᱮᱱ ᱥᱮᱞᱥᱢᱮᱱ ᱠᱟᱱᱟᱭ᱾ ᱤᱱᱟᱹ ᱛᱟᱭᱚᱢ ᱪᱮᱫ ᱦᱩᱭᱱᱟ, ᱠᱚᱢ ᱵᱮᱥᱤ ᱡᱷᱚᱛᱚ ᱜᱮᱯᱮ ᱵᱩᱡᱽ ᱫᱟᱲᱮᱭᱟᱜ ᱠᱟᱱᱟ᱾ ᱪᱮᱫᱟᱜ ᱥᱮ ᱚᱱᱟ ᱛᱟᱭᱚᱢ ᱫᱚ ᱢᱤᱫᱴᱟᱝ ᱡᱤᱱᱤᱥ ᱜᱮ ᱢᱮᱛᱟᱹᱧᱟ ᱡᱮ, "ᱟᱢ ᱦᱚᱸ ᱟᱞᱮᱭᱟᱜ ᱯᱨᱚᱰᱟᱠᱴ ᱦᱟᱛᱟᱣ ᱢᱮ, ᱟᱞᱮᱭᱟᱜ ᱯᱨᱚᱰᱟᱠᱴ ᱱᱚᱝᱠᱟᱱ ᱠᱟᱱᱟ, ᱦᱟᱝᱠᱟᱱ ᱠᱟᱱᱟ, ᱱᱩᱱᱟᱹᱜ ᱰᱤᱥᱠᱟᱣᱩᱱᱴ ᱛᱮᱢ ᱧᱟᱢ ᱮᱫᱟ ᱥᱮ EMI ᱛᱮᱢ ᱧᱟᱢᱟ", ᱱᱚᱝᱠᱟᱱ ᱱᱚᱝᱠᱟᱱ ᱠᱟᱛᱷᱟ ᱠᱚ ᱤᱧᱮ ᱢᱮᱛᱟᱫᱤᱧᱟ᱾ ᱟᱫᱚ ᱚᱱᱛᱮᱱᱟᱜ ᱠᱟᱛᱷᱟ ᱠᱚᱫᱚ ᱟᱫᱚ ᱤᱧ ᱫᱚ ᱵᱟᱹᱧ ᱢᱮᱛᱟᱯᱮ ᱠᱟᱱᱟ᱾ ᱟᱵᱚᱣᱟᱜ ᱡᱟᱦᱟᱸ ᱢᱮᱱ ᱴᱚᱯᱤᱠ ᱠᱟᱱᱟ, ᱚᱱᱛᱮ ᱵᱚᱱ ᱦᱮᱡ ᱞᱮᱱ ᱜᱮ᱾ ᱤᱧ ᱱᱩᱭ ᱴᱷᱮᱱ ᱠᱷᱚᱱ ᱵᱟᱨᱭᱟ ᱡᱤᱱᱤᱥᱤᱧ ᱥᱮᱬᱟ ᱠᱮᱜᱼᱟ᱾ ᱢᱤᱫ ᱫᱚ ᱦᱩᱭᱩᱜ ᱠᱟᱱᱟ ᱢᱟᱨᱠᱮᱴᱤᱝ ᱥᱴᱨᱮᱴᱮᱡᱤ᱾ ᱦᱟᱱᱮ ᱡᱮ ᱤᱧ ᱯᱟᱹᱭᱞᱟᱹ ᱢᱤᱫ ᱜᱞᱟᱥ ᱫᱟᱜ ᱥᱮ ᱢᱤᱫ ᱵᱳᱛᱚᱞ ᱫᱟᱜ ᱮ ᱠᱷᱚᱭ ᱞᱮᱫᱤᱧ ᱛᱟᱦᱮᱸᱫ, ᱚᱱᱟ ᱫᱚ ᱟᱡ ᱛᱮᱛᱟᱝ ᱞᱟᱹᱜᱤᱫ ᱫᱚ ᱵᱟᱝ, ᱱᱚᱣᱟ ᱜᱮ ᱟᱭᱟᱜ ᱢᱟᱨᱠᱮᱴᱤᱝ ᱥᱴᱨᱮᱴᱮᱡᱤ ᱠᱟᱱ ᱛᱟᱭᱟ᱾ ᱟᱨ ᱱᱚᱝᱠᱟ ᱱᱚᱝᱠᱟ ᱠᱟᱛᱮ ᱜᱮ ᱢᱤᱫᱴᱟᱝ ᱟᱱᱱᱳᱱ ᱦᱚᱲᱮ ᱯᱚᱴᱟᱣᱮᱭᱟᱭ ᱥᱮ ᱵᱩᱞᱟᱹᱣᱮᱭᱟᱭ᱾ ᱥᱮᱠᱮᱱᱰ ᱫᱚ ᱦᱩᱭᱩᱜ ᱠᱟᱱᱟ, ᱡᱟᱦᱟᱸ ᱛᱤᱱᱟᱹᱜ ᱦᱟᱭ ᱴᱤᱠᱤᱴ ᱯᱨᱚᱰᱟᱠᱴ ᱟᱢᱮᱢ ᱥᱮᱞᱟ, ᱚᱱᱟ ᱯᱨᱚᱰᱟᱠᱴ ᱠᱚᱨᱮ ᱟᱢ ᱟᱹᱰᱤ ᱦᱟᱭ ᱮᱢᱟᱣᱩᱱᱴ ᱨᱮᱱᱟᱜ ᱠᱚᱢᱤᱥᱚᱱ ᱮᱢ ᱧᱟᱢᱟ᱾ ᱢᱮᱱᱫᱚ ᱱᱩᱭ ᱡᱟᱦᱟᱸ ᱣᱟᱴᱟᱨ ᱯᱤᱭᱩᱨᱤᱯᱷᱟᱭᱟᱨ ᱠᱚᱭ ᱟᱹᱠᱷᱨᱤᱧ ᱫᱟᱭ ᱥᱮ ᱥᱮᱞ ᱫᱟᱭ, ᱚᱱᱟ ᱢᱤᱫ ᱢᱤᱫᱴᱟᱝ ᱢᱮᱥᱤᱱ ᱨᱮᱱᱟᱜ ᱯᱨᱟᱭᱤᱥ ᱢᱤᱱᱤᱢᱟᱢ 10,000 ᱠᱷᱚᱱ 15,000᱾ ᱚᱱᱟ ᱢᱮᱥᱤᱱ ᱢᱤᱫᱴᱟᱝ ᱮ ᱟᱹᱠᱷᱨᱤᱧ ᱞᱮᱠᱷᱟᱱ ᱜᱮ ᱩᱱᱤ 2000 ᱠᱷᱚᱱ 3000 ᱠᱚᱢᱤᱥᱚᱱ ᱮ ᱧᱟᱢ ᱫᱟᱭ ᱠᱳᱢᱯᱟᱱᱤ ᱯᱟᱦᱴᱟ ᱥᱮᱫ ᱠᱷᱚᱱ᱾ ᱟᱨ ᱱᱚᱝᱠᱟ ᱜᱮ ᱡᱩᱫᱤ 100 ᱜᱚᱴᱟᱝ ᱚᱲᱟᱜ ᱮ ᱪᱟᱞᱟᱣ ᱞᱮᱱᱠᱷᱟᱱ ᱩᱱᱤ 10 ᱛᱷᱮᱠᱮ 12 ᱜᱚᱴᱟᱝ ᱢᱮᱥᱤᱱ ᱫᱚᱭ ᱥᱮᱞ ᱫᱟᱲᱮᱭᱟᱜᱼᱟ᱾ ᱫᱤᱱ ᱫᱚ ᱥᱚᱢᱟᱱ ᱵᱟᱝ ᱨᱮᱦᱚᱸ ᱮᱵᱷᱟᱨᱮᱡᱽ ᱥᱮᱞᱤᱝ ᱫᱚ ᱴᱷᱤᱠ ᱴᱷᱟᱠ ᱜᱮ ᱛᱟᱭᱟ᱾ ᱟᱨ ᱱᱚᱰᱮ ᱡᱩᱫᱤ ᱟᱵᱚ ᱥᱟᱱᱛᱟᱲ ᱥᱟᱶ ᱠᱚᱢᱯᱮᱭᱟᱨ ᱠᱟᱛᱮ ᱡᱩᱫᱤ ᱵᱚᱱ ᱧᱮᱞᱟ, ᱟᱵᱚ ᱥᱟᱱᱛᱟᱲ ᱫᱚ ᱟᱹᱰᱤ ᱞᱟᱡᱟᱜ ᱟᱵᱚᱱ, ᱥᱟᱶᱛᱮ ᱟᱹᱰᱤ ᱵᱚᱱ ᱵᱚᱛᱚᱨᱚᱜᱼᱟ᱾ ᱱᱩᱭ ᱞᱮᱠᱟ ᱫᱚ ᱵᱟᱝ ᱵᱚᱱ ᱠᱚᱨᱟᱣ ᱫᱟᱲᱮᱭᱟᱜᱼᱟ ᱥᱮ ᱱᱩᱠᱩ ᱞᱮᱠᱟ ᱫᱚ ᱵᱟᱝ ᱵᱚᱱ ᱠᱚᱨᱟᱣ ᱫᱟᱲᱮᱭᱟᱜᱼᱟ᱾ ᱟᱨ ᱢᱤᱫᱴᱟᱝ ᱱᱟᱣᱟ ᱦᱚᱲ ᱠᱟᱥᱴᱚᱢᱟᱨ ᱮ ᱠᱚᱱᱵᱷᱟᱨᱴ ᱞᱟᱹᱜᱤᱫ ᱩᱱᱤ ᱠᱟᱛᱷᱟ ᱠᱟᱛᱷᱟ ᱛᱮᱜᱮ ᱩᱱᱤᱭᱟᱜ ᱥᱟᱭᱠᱳᱞᱚᱡᱤ ᱵᱩᱡᱽ ᱧᱟᱢ ᱦᱩᱭᱩᱜ ᱛᱟᱢᱟ, ᱛᱚᱵᱮᱭᱮᱱᱟ ᱩᱱᱤ ᱟᱢᱟᱜ ᱯᱨᱚᱰᱟᱠᱴ ᱮ ᱦᱟᱛᱟᱣᱟᱭ᱾ ᱟᱨ ᱦᱟᱭ ᱴᱤᱠᱤᱴ ᱯᱨᱚᱰᱟᱠᱴ ᱥᱮᱞ ᱞᱟᱹᱜᱤᱫ ᱫᱚ ᱥᱤᱞᱮᱠᱴᱮᱰ ᱠᱤᱪᱷᱩ ᱦᱚᱲᱟᱜ ᱚᱲᱟᱜ ᱨᱮᱜᱮ ᱪᱟᱞᱟᱜ ᱦᱩᱭᱩᱜᱼᱟ᱾ ᱟᱨ ᱱᱚᱰᱮ ᱦᱚᱸ ᱨᱤᱡᱮᱠᱥᱚᱱ ᱨᱮᱱᱟᱜ ᱢᱤᱫᱴᱟᱝ ᱵᱮᱯᱟᱨ ᱢᱮᱱᱟᱜᱼᱟ, ᱪᱮᱫᱟᱜ ᱥᱮ ᱡᱚᱛᱚ ᱦᱚᱲ ᱫᱚ ᱟᱢ ᱥᱟᱞᱟᱜ ᱯᱷᱨᱮᱱᱰᱞᱤ ᱵᱟᱝ ᱠᱚ ᱵᱮᱵᱚᱦᱟᱨᱟ᱾ ᱱᱚᱜᱼᱚᱭ ᱡᱮ ᱱᱩᱱ ᱢᱟᱨᱟᱝ ᱯᱨᱚᱥᱮᱥ ᱤᱧ ᱞᱟᱹᱭ ᱠᱮᱫᱟ, ᱱᱚᱣᱟ ᱠᱚ ᱟᱸᱡᱚᱢ ᱞᱮᱠᱷᱟᱱ ᱜᱮ ᱟᱵᱚ ᱥᱟᱱᱛᱟᱲ ᱠᱚᱫᱚ ᱠᱚᱱᱯᱷᱤᱰᱮᱱᱴ ᱪᱟᱵᱟᱜ ᱛᱟᱵᱚᱱᱟ᱾ ᱢᱮᱱᱠᱷᱟᱱ ᱟᱞᱚᱯᱮ ᱴᱮᱱᱥᱚᱱᱚᱜᱼᱟ, ᱱᱚᱣᱟ ᱵᱷᱤᱰᱤᱭᱳ ᱨᱮ ᱮᱢᱚᱱ ᱢᱤᱫᱴᱟᱝ ᱢᱟᱨᱠᱮᱴᱤᱝ ᱨᱮᱱᱟᱜ ᱠᱟᱛᱷᱟᱧ ᱢᱮᱛᱟ ᱯᱮᱭᱟ, ᱡᱟᱦᱟᱸᱭ ᱠᱚᱫᱚ ᱟᱵᱚ ᱥᱟᱹᱨᱤ ᱥᱟᱹᱨᱤ ᱜᱮ ᱫᱚᱢᱮ ᱵᱚᱱ ᱞᱟᱡᱟᱜᱼᱟ, ᱚᱲᱟᱜ ᱚᱲᱟᱜ ᱪᱟᱞᱟᱣ ᱠᱟᱛᱮ ᱥᱮ ᱦᱚᱲᱟᱜ ᱫᱩᱣᱟᱹᱨ ᱫᱩᱣᱟᱹᱨ ᱪᱟᱞᱟᱣ ᱠᱟᱛᱮ ᱯᱨᱚᱰᱟᱠᱴ ᱵᱟᱝ ᱵᱚᱱ ᱥᱮᱞ ᱫᱟᱲᱮᱭᱟᱜᱼᱟ, ᱩᱱᱠᱩ ᱞᱟᱹᱜᱤᱫ ᱫᱚ ᱱᱚᱣᱟ ᱢᱟᱨᱠᱮᱴᱤᱝ ᱥᱴᱨᱮᱴᱮᱡᱤ ᱟᱹᱰᱤ ᱠᱷᱟᱱ ᱟᱹᱰᱤ ᱜᱮ ᱱᱟᱯᱟᱭᱟ᱾ ᱚᱱᱟ ᱫᱚ ᱟᱨ ᱪᱮᱫ ᱦᱚᱸ ᱵᱟᱝ ᱠᱟᱱᱟ, ᱚᱱᱟ ᱫᱚ ᱢᱮᱴᱟ ᱮᱰᱥ ᱥᱮ ᱯᱷᱮᱥᱵᱩᱠ ᱮᱰᱥ᱾ ᱦᱳᱭ ᱜᱟᱛᱮ ᱠᱚ, ᱠᱮᱞᱠᱩᱞᱮᱥᱚᱱ ᱠᱟᱛᱮ ᱧᱮᱞ ᱦᱩᱭᱱᱟ, ᱠᱳᱢᱯᱟᱱᱤ ᱨᱮᱱ ᱥᱮᱞᱟᱨ ᱠᱚ ᱵᱟᱭᱤᱠ ᱛᱮ ᱦᱚᱲᱟᱜ ᱚᱲᱟᱜ ᱥᱮᱱ ᱠᱟᱛᱮ ᱢᱤᱫᱴᱟᱝ ᱢᱤᱫᱴᱟᱝ ᱯᱨᱚᱰᱟᱠᱴ ᱥᱮᱞ ᱞᱟᱹᱜᱤᱫ ᱡᱟᱦᱟᱸ ᱛᱤᱱᱟᱹᱜ ᱴᱟᱠᱟ ᱤᱱᱵᱷᱮᱥᱴᱢᱮᱱᱴ ᱦᱩᱭᱩᱜ ᱠᱟᱱ ᱛᱟᱠᱚᱣᱟ, ᱥᱮᱢ ᱚᱱᱟ ᱴᱟᱠᱟ ᱜᱮ ᱯᱷᱮᱥᱵᱩᱠ ᱨᱮ ᱴᱟᱨᱜᱮᱴ ᱵᱮᱥ ᱮᱰ ᱛᱮᱢ ᱨᱟᱱ ᱞᱮᱱᱠᱷᱟᱱ 1 ᱣᱤᱠ ᱛᱮᱜᱮ ᱨᱮᱡᱟᱞᱴ ᱮᱢ ᱧᱮᱞ ᱧᱟᱢ ᱫᱟᱲᱮᱭᱟᱜᱼᱟ᱾ ᱤᱧ ᱡᱷᱚᱛᱚ ᱵᱷᱤᱰᱤᱭᱳ ᱨᱮᱜᱮ ᱢᱤᱫᱴᱟᱝ ᱠᱚᱢᱚᱱ ᱠᱟᱛᱷᱟᱧ ᱢᱮᱱ ᱠᱟᱜ ᱯᱮᱭᱟ, ᱱᱟᱦᱟᱜ ᱫᱤᱱ ᱥᱮ ᱱᱮᱛᱟᱨ ᱫᱤᱱ ᱡᱟᱦᱟᱱᱟᱜ ᱜᱮᱯᱮ ᱩᱭᱦᱟᱹᱨᱟ, ᱰᱤᱡᱤᱴᱟᱞᱤ ᱩᱭᱦᱟᱹᱨ ᱛᱟᱵᱚᱱ ᱯᱮ᱾ ᱪᱮᱫᱟᱜ ᱥᱮ ᱱᱮᱛᱟᱨ ᱫᱚ ᱵᱟᱹᱭ ᱵᱟᱹᱭ ᱛᱮ ᱯᱷᱤᱡᱤᱠᱮᱞ ᱨᱮᱱᱟᱜ ᱡᱩᱜᱽ ᱠᱚᱢ ᱦᱤᱡᱩᱜ ᱠᱟᱱᱟ᱾ ᱟᱨ ᱡᱷᱚᱛᱚ ᱠᱷᱚᱱ ᱤᱢᱯᱚᱨᱴᱮᱱᱴ ᱠᱟᱛᱷᱟ ᱫᱚ ᱦᱩᱭᱩᱜ ᱠᱟᱱᱟ, ᱡᱷᱚᱛᱚ ᱦᱚᱲ ᱜᱮ ᱠᱚᱢ ᱵᱮᱥᱤ ᱰᱤᱡᱤᱴᱟᱞ ᱪᱮᱛᱟᱱ ᱯᱟᱹᱛᱭᱟᱹᱣ ᱦᱮᱡ ᱟᱠᱟᱱ ᱛᱟᱠᱚᱣᱟ᱾ ᱥᱮᱛᱟᱜ ᱠᱷᱚᱱ ᱡᱚᱢ ᱧᱩ ᱫᱮᱭᱟ ᱠᱟᱛᱮ ᱵᱟᱭᱤᱠ ᱛᱮ ᱦᱚᱲᱟᱜ ᱫᱩᱣᱟᱹᱨ ᱫᱩᱣᱟᱹᱨ ᱯᱨᱚᱰᱟᱠᱴ ᱥᱮᱞ ᱫᱚ ᱥᱢᱟᱨᱴ ᱣᱟᱨᱠ ᱫᱚ ᱵᱟᱝ ᱠᱚ ᱞᱟᱹᱭᱟ, ᱱᱚᱣᱟ ᱫᱚ ᱦᱟᱨᱰ ᱣᱟᱨᱠ ᱠᱚ ᱞᱟᱹᱭᱟ᱾ ᱱᱤᱛᱚᱜ ᱫᱩᱱᱤᱭᱟᱹ ᱯᱩᱨᱟᱹᱯᱩᱨᱤ ᱰᱤᱡᱤᱴᱟᱞᱟᱭᱡᱮᱥᱚᱱ ᱥᱮᱫ ᱞᱟᱦᱟᱜ ᱠᱟᱱᱟ᱾ ᱟᱨ ᱱᱤᱭᱟᱹ ᱚᱠᱛᱚ ᱰᱤᱡᱤᱴᱟᱞ ᱥᱟᱶ ᱮᱰᱡᱟᱥᱴᱢᱮᱱᱴ ᱠᱟᱛᱮ ᱵᱮᱵᱽᱥᱟ ᱵᱟᱹᱱᱤᱡᱽ ᱡᱩᱫᱤ ᱵᱟᱢ ᱠᱚᱨᱟᱣ ᱫᱟᱲᱮᱭᱟᱜᱼᱟ, ᱛᱟᱦᱚᱞᱮ 5 ᱥᱮᱨᱢᱟ ᱛᱟᱭᱚᱢ ᱟᱹᱰᱤ ᱨᱤᱜᱨᱮᱴ ᱮᱢ ᱵᱩᱡᱟ ᱡᱮ ᱪᱮᱫᱟᱜ ᱤᱧ ᱩᱱ ᱚᱠᱛᱚ ᱰᱤᱡᱤᱴᱟᱞ ᱵᱤᱡᱽᱱᱮᱥ ᱵᱟᱹᱧ ᱥᱮᱬᱟ ᱞᱮᱫᱟ᱾ ᱛᱚ ᱜᱟᱛᱮ ᱠᱚ, ᱟᱯᱮ ᱠᱚ ᱢᱩᱫᱽᱨᱮ ᱡᱟᱦᱟᱸᱭ ᱠᱚ ᱯᱷᱮᱥᱵᱩᱠ ᱮᱰᱥ ᱨᱮ ᱮᱠᱥᱯᱟᱨᱴ ᱦᱩᱭ ᱠᱟᱛᱮ ᱥᱮᱞᱟᱨ ᱵᱮᱱᱟᱣ ᱠᱟᱛᱮ ᱟᱭᱢᱟ ᱠᱟᱹᱣᱰᱤ ᱤᱱᱠᱟᱢ ᱨᱮᱱᱟᱜ ᱤᱪᱪᱷᱟᱹ ᱢᱮᱱᱟᱜ ᱛᱟᱯᱮᱭᱟ, ᱛᱚ ᱟᱞᱮ ᱚᱞ ᱤᱛᱩᱱ ᱯᱟᱦᱴᱟ ᱥᱮᱫ ᱠᱷᱚᱱ ᱯᱩᱨᱟᱹᱯᱩᱨᱤ ᱡᱤᱨᱳ ᱠᱷᱚᱱ ᱯᱷᱮᱥᱵᱩᱠ ᱮᱰᱥ ᱞᱮ ᱥᱮᱬᱟ ᱟᱯᱮᱭᱟ᱾ ᱛᱚ ᱱᱚᱣᱟ ᱵᱷᱤᱰᱤᱭᱳ ᱨᱮᱱᱟᱜ ᱠᱚᱢᱮᱱᱴ ᱥᱮᱠᱥᱚᱱ ᱟᱨ ᱵᱟᱝᱠᱷᱟᱱ ᱰᱤᱥᱠᱨᱤᱯᱥᱚᱱ ᱨᱮ ᱦᱳᱣᱟᱴᱥᱮᱯ ᱜᱨᱩᱯ ᱨᱮᱱᱟᱜ ᱞᱤᱝᱠ ᱮᱢ ᱦᱩᱭ ᱠᱟᱱᱟ, ᱚᱱᱟ ᱞᱤᱝᱠ ᱨᱮ ᱠᱞᱤᱠ ᱠᱟᱛᱮ ᱜᱨᱩᱯ ᱨᱮ ᱡᱚᱭᱮᱱ ᱛᱟᱵᱚᱱ ᱯᱮ᱾ ᱚᱱᱟ ᱜᱨᱩᱯ ᱨᱮᱜᱮ ᱢᱮᱛᱟ ᱯᱮᱭᱟᱞᱮ ᱛᱤᱥ ᱠᱷᱚᱱ ᱠᱞᱟᱥ ᱦᱩᱭᱩᱜᱼᱟ ᱟᱨ ᱚᱠᱟ ᱴᱟᱭᱤᱢ ᱨᱮ ᱠᱞᱟᱥ ᱦᱩᱭᱩᱜᱼᱟ᱾